ᱡᱮᱛᱮ ᱞᱟᱹᱜᱤᱫ ᱫᱚ ᱠᱷᱮᱨᱣᱟᱲ ᱟᱹᱛᱩ ᱢᱚᱬᱮ ᱦᱚᱲ᱾ ᱟᱨ ᱢᱤᱫ ᱫᱷᱟᱣ᱾ ᱥᱮᱵᱟᱭ ᱞᱟᱹᱜᱤᱫ ᱢᱟᱹᱡᱷᱤ ᱛᱷᱟᱱ, ᱵᱚᱸᱜᱟᱭ ᱞᱟᱹᱜᱤᱫ ᱡᱟᱦᱮᱨ ᱜᱟᱲ, ᱵᱤᱪᱟᱹᱨ ᱞᱟᱹᱜᱤᱫ ᱫᱚ ᱠᱷᱮᱨᱣᱟᱲ ᱟᱹᱛᱩ ᱢᱚᱬᱮ ᱦᱚᱲ᱾ ᱵᱤᱪᱟᱹᱨ ᱞᱟᱹᱜᱤᱫ ᱫᱚ ᱠᱷᱮᱨᱣᱟᱲ ᱟᱹᱛᱩ ᱢᱚᱬᱮ ᱦᱚᱲ᱾ ᱡᱚᱱᱰᱨᱟ ᱦᱩᱲᱩ ᱜᱟᱹᱪᱷᱤ ᱨᱮᱜᱮ ᱨᱟᱸᱡᱟᱣᱮᱱ, ᱟᱵᱚ ᱫᱤᱥᱚᱢ ᱨᱮ ᱵᱚᱭᱦᱟ ᱟᱠᱟᱞ ᱵᱚᱞᱚᱭᱮᱱ᱾ ᱟᱵᱚ ᱫᱤᱥᱚᱢ ᱨᱮ ᱵᱚᱭᱦᱟ ᱟᱠᱟᱞ ᱵᱚᱞᱚᱭᱮᱱ᱾ ᱫᱩᱨᱜᱟᱯᱩᱨ ᱫᱟᱢᱳᱫᱚᱨ ᱫᱟᱜ ᱵᱟᱝ ᱡᱟᱞᱟᱛᱮ, ᱟᱥᱟᱲ ᱟᱸᱜᱷᱟᱲ ᱢᱟᱜᱽ ᱵᱟᱹᱱᱩᱜ ᱠᱟᱹᱢᱤ ᱱᱟᱢᱟᱞ ᱨᱮ᱾ ᱟᱥᱟᱲ ᱟᱸᱜᱷᱟᱲ ᱢᱟᱜᱽ ᱵᱟᱹᱱᱩᱜ ᱠᱟᱹᱢᱤ ᱱᱟᱢᱟᱞ ᱨᱮ᱾ ᱪᱮᱫ ᱠᱚ ᱦᱮᱰ ᱠᱮᱫᱟ? ᱥᱳ ᱦᱚᱸᱜᱼᱚᱭ ᱟᱞᱮᱭᱟᱜ ᱯᱨᱚᱥᱟᱫ ᱛᱮᱦᱮᱧ ᱡᱚᱢ ᱵᱟᱝ ᱦᱩᱭ ᱠᱟᱱᱟ᱾ ᱞᱟᱹᱭ ᱫᱟᱠᱚ ᱱᱩᱠᱩ ᱫᱚ ᱢᱟᱱᱮ ᱱᱩᱠᱩ ᱥᱤᱢ ᱜᱮ ᱚᱸᱰᱮ ᱠᱚ ᱵᱚᱸᱜᱟ ᱞᱮᱫ ᱠᱚᱣᱟ, ᱚᱱᱟ ᱨᱮᱱᱟᱜ ᱥᱚᱲᱮ ᱠᱟᱱ ᱜᱮᱭᱟ ᱞᱟᱹᱭ ᱫᱟᱠᱚ᱾ ᱤᱧ ᱫᱚ ᱵᱟᱹᱧ ᱵᱟᱲᱟᱭᱟ, ᱟᱫᱚ ᱡᱚᱢ ᱦᱚᱸᱧ ᱡᱚᱢ ᱜᱮᱭᱟ᱾ ᱚᱱᱟ ᱫᱷᱟᱨᱮ ᱦᱚᱸᱜᱼᱚᱭ ᱱᱚᱰᱮ ᱫᱤᱫᱤ ᱢᱮᱱᱟᱭᱟ, ᱡᱚᱢ ᱫᱟᱭ᱾ ᱚᱱᱟ ᱫᱷᱟᱨᱮ ᱫᱤᱫᱤ ᱢᱮᱱᱟᱭᱟ, ᱚᱱᱟ ᱫᱷᱟᱨᱮ ᱯᱤᱞᱩ ᱢᱮᱱᱟᱭᱟ, ᱧᱮᱞ ᱫᱟᱲᱮᱭᱟᱭ ᱠᱟᱱ ᱜᱮᱭᱟ ᱯᱮ, ᱮᱠᱞᱟ ᱜᱮ ᱡᱚᱢ ᱫᱟᱭ᱾ ᱛᱚ ᱴᱷᱤᱠ ᱜᱮᱭᱟ, ᱱᱚᱣᱟ ᱫᱷᱟᱨᱮ ᱱᱚᱜᱼᱚᱭ ᱢᱮᱱᱟᱭᱟ, ᱱᱩᱭ ᱦᱚᱸ ᱩᱫᱽᱜᱟᱹᱨ ᱠᱟᱱᱟᱭ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ, ᱡᱚᱢ ᱦᱩᱭ ᱞᱮᱱ ᱜᱮ᱾ ᱱᱚᱜᱼᱚᱭ ᱱᱚᱸᱰᱮ ᱫᱚ ᱡᱚᱢ ᱯᱚᱨᱵᱚ, ᱜᱚᱞᱯᱷᱚ ᱯᱚᱨᱵᱚ ᱡᱚᱛᱚ ᱪᱟᱞᱟᱜ ᱠᱟᱱᱟ᱾ ᱱᱚᱣᱟ ᱠᱚᱨᱮ ᱡᱚᱛᱚ ᱦᱚᱲ ᱠᱚ ᱛᱤᱸᱜᱩ ᱵᱟᱲᱟ ᱟᱠᱟᱱᱟ, ᱫᱩᱲᱩᱵ ᱵᱟᱲᱟ ᱟᱠᱟᱱᱟ ᱠᱚ, ᱟᱨ ᱫᱚᱢᱮ ᱥᱤᱠᱲᱤᱡ ᱠᱚ ᱜᱮᱜᱮᱨ ᱠᱟᱱᱟ, ᱚᱱᱟ ᱦᱚᱛᱮᱡ ᱛᱮ ᱫᱷᱩᱯ ᱠᱚ ᱡᱟᱸᱜᱟ ᱠᱚᱨᱮ ᱠᱚ ᱫᱷᱚᱨᱟᱣ ᱡᱚᱝ ᱠᱟᱱᱟ᱾ ᱦᱮᱸ, ᱚᱱᱛᱮ ᱨᱮᱫᱚ ᱦᱟᱺᱰᱤ ᱢᱮᱱᱟᱜᱼᱟ᱾ ᱦᱮᱸ, ᱟᱨ ᱱᱚᱜᱼᱚᱭ ᱱᱚᱸᱰᱮ ᱡᱚᱛᱚ ᱠᱚ ᱡᱚᱢ ᱫᱟᱠᱚ, ᱩᱱᱤ ᱵᱷᱟᱭ ᱫᱚ ᱡᱩᱴᱤ ᱟᱠᱚ ᱠᱟᱱᱟᱭ᱾ ᱤᱧ ᱫᱚ ᱩᱱᱟᱹᱜ ᱱᱤᱭᱚᱢ ᱠᱟᱹᱱᱩᱱ ᱵᱟᱹᱧ ᱢᱟᱱᱟᱣ ᱫᱟᱲᱮᱭᱟᱫᱟ᱾ ᱯᱚᱭᱥᱟ ᱞᱟᱜᱟᱜᱼᱟ᱾ ᱟᱨ ᱚᱸᱰᱮ ᱧᱮᱞᱮ ᱯᱮ, ᱢᱤᱫ ᱦᱚᱲ ᱢᱟ ᱪᱮᱫ ᱤᱧ ᱞᱟᱹᱭᱟ᱾ ᱤᱭᱩᱴᱤᱭᱩᱵ ᱤᱧ ᱦᱮᱠ ᱠᱟᱛᱟᱢᱟ, ᱤᱭᱩᱴᱤᱭᱩᱵ᱾ ᱢᱟ ᱫᱟ᱾ ᱠᱩᱠᱨᱮᱡᱽ ᱴᱮᱠ᱾ ᱦᱮᱸ᱾ ᱵᱟᱝ ᱛᱚ, ᱤᱧ ᱢᱮᱱᱟᱹᱧᱟ ᱚᱱᱟ ᱞᱟᱹᱜᱤᱫ᱾ ᱡᱟᱦᱮᱨ ᱥᱳᱲᱮ, ᱡᱟᱦᱮᱨ ᱢᱟᱨᱟᱝ ᱥᱳᱲᱮ᱾ ᱡᱚᱦᱟᱨ ᱢᱮ ᱫᱟ᱾ ᱡᱟᱦᱮᱨ ᱥᱳᱲᱮ ᱡᱚᱢ ᱦᱩᱭᱩᱜ ᱠᱟᱱᱟ ᱱᱚᱜᱼᱚᱭ᱾ ᱜᱚᱴᱟ ᱠᱩᱞᱦᱤ ᱞᱮ ᱮᱱᱮᱡ ᱮᱱᱮᱡ ᱛᱮᱞᱮ ᱦᱮᱡ ᱮᱱᱟ᱾ ᱱᱟᱭᱠᱮ ᱵᱟᱵᱟ ᱴᱷᱮᱱ ᱮᱱᱮᱡ ᱟᱢ ᱫᱚ ᱠᱚᱢ ᱧᱚᱜ ᱠᱟᱢ ᱠᱟᱱᱟ, ᱪᱟᱵᱟ ᱠᱟᱫᱟᱢ᱾ ᱨᱮᱸᱜᱮᱡ ᱵᱟᱹᱲᱛᱤ ᱠᱟᱱᱟ ᱫᱚᱢᱮ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱴᱷᱤᱠ ᱜᱮᱭᱟ᱾ ᱟᱨ ᱳᱭ ᱱᱚᱰᱮ ᱢᱤᱫ ᱦᱚᱲ᱾ ᱯᱟᱧᱪᱮᱛ ᱵᱩᱨᱩ᱾ ᱯᱟᱧᱪᱮᱛ ᱵᱩᱨᱩ᱾ ᱯᱟᱧᱪᱮᱛ ᱫᱟ᱾ ᱟᱨ ᱳᱭ, ᱟᱨ ᱡᱩᱴᱤᱡ ᱫᱚ? ᱵᱟ, ᱟᱨ ᱪᱟᱵᱟ ᱫᱚ ᱪᱟᱵᱟ, ᱦᱟᱸᱜ ᱥᱟᱠᱟᱢ ᱧᱮᱞ ᱫᱚ ᱥᱮ ᱡᱩᱨᱤ, ᱦᱟᱸᱜ ᱥᱟᱠᱟᱢ? ᱚᱱᱟ ᱥᱟᱠᱟᱢ ᱦᱚᱸ ᱥᱟᱠᱟᱢᱮ ᱪᱟᱵᱟ ᱟᱠᱟᱫᱟ᱾ ᱪᱮᱫ ᱦᱚᱸ ᱵᱟᱹᱱᱩᱜᱼᱟ᱾ ᱦᱮᱸ? ᱟᱞᱮ ᱠᱷᱟᱹᱛᱤᱨ ᱟᱢ ᱯᱚᱭᱥᱟᱢ ᱧᱟᱢᱮᱜᱼᱟ ᱟᱨ ᱠᱷᱟᱣᱟ ᱫᱚ ᱵᱟᱢ ᱠᱷᱟᱣᱟ᱾ ᱦᱮᱸ, ᱴᱷᱤᱠ, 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 ᱴᱷᱤᱠ᱾ ᱡᱚᱢ ᱫᱚ ᱵᱟᱢ ᱡᱚᱢ ᱦᱚᱪᱚᱭᱮᱫ ᱞᱮᱭᱟ᱾ ᱴᱷᱤᱠ ᱜᱮᱭᱟ᱾ ᱛᱚ ᱦᱚᱸᱜᱼᱚᱭ ᱚᱱᱠᱟ ᱟᱨ ᱢᱤᱫ ᱫᱷᱟᱣ ᱟᱠᱷᱲᱟ ᱨᱮᱞᱮ, ᱟᱨ ᱢᱤᱫ ᱫᱷᱟᱣ ᱟᱠᱷᱲᱟ᱾ ᱛᱤᱱᱟᱹᱜ ᱵᱟᱡᱟᱜ ᱠᱟᱱᱟ? ᱚ, ᱮᱠᱷᱚᱱᱳ ᱫᱮᱨᱤ ᱜᱮᱭᱟ᱾ ᱵᱟᱹᱧ ᱧᱮᱞ ᱧᱟᱢ᱾ ᱜᱷᱚᱲᱤ ᱫᱚ ᱵᱟᱹᱧ ᱧᱮᱞ ᱠᱟᱱᱟ ᱠᱤᱱᱛᱩ᱾ ᱜᱷᱚᱲᱤ ᱫᱚ ᱵᱟᱹᱧ ᱧᱮᱞ ᱠᱟᱱᱟ᱾ ᱵᱟᱝ, ᱱᱚᱛᱮ ᱢᱟᱨᱥᱟᱞ ᱵᱟᱝ ᱧᱩᱛ ᱜᱮᱭᱟ ᱱᱚᱛᱮ᱾ ᱛᱚ ᱟᱨ ᱢᱤᱫ ᱫᱷᱟᱣ ᱵᱷᱞᱚᱜ ᱵᱮᱱᱟᱣ ᱵᱟᱝ ᱧᱮᱞᱚᱜ ᱠᱟᱱ ᱫᱚ᱾ ᱫᱷᱩᱨ ᱵᱟᱵᱟ, ᱪᱮᱫ ᱪᱤᱠᱟᱹᱭᱮᱱᱟ? ᱤᱧ ᱨᱚᱲ ᱜᱮ ᱵᱟᱢ ᱨᱚᱲ ᱦᱚᱪᱚ᱾ ᱵᱚᱦᱚᱜ ᱜᱮᱫ ᱠᱟᱱᱟ, ᱵᱚᱦᱚᱜ᱾ ᱧᱮᱞ ᱜᱮ ᱵᱟᱢ ᱧᱮᱞᱚᱜ ᱠᱟᱱᱟ᱾ ᱴᱷᱤᱠ ᱜᱮᱭᱟ, ᱦᱳᱭ᱾ ᱮ ᱡᱩᱨᱤ, ᱧᱮᱞᱚᱜ ᱠᱟᱹᱱᱟᱹᱧ ᱥᱮ? ᱦᱮᱞᱳ ᱜᱟᱭᱤᱥ᱾ ᱦᱮᱞᱳ ᱜᱟᱭᱤᱥ᱾ ᱱᱤᱛᱚᱜ ᱵᱟᱝ ᱜᱮᱫ᱾ ᱦᱮᱞᱳ ᱜᱟᱭᱤᱥ᱾ ᱦᱮᱸ᱾ ᱦᱮᱞᱳ ᱜᱟᱭᱤᱥ ᱯᱚᱨᱮ ᱤᱧᱟᱹᱜ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱥᱟᱵᱥᱠᱨᱟᱭᱤᱵ ᱯᱮ᱾ ᱟᱨ ᱥᱮᱭᱟᱨ᱾ ᱟᱨ ᱥᱮᱭᱟᱨ ᱛᱟᱵᱚᱱ ᱯᱮ, ᱠᱚᱢᱮᱱᱴ᱾ ᱟᱞᱚ ᱯᱮ ᱥᱮᱭᱟᱨᱟ᱾ ᱞᱟᱭᱤᱠ ᱛᱟᱵᱚᱱ ᱯᱮ᱾ ᱟᱨ ᱰᱤᱥᱞᱟᱭᱤᱠ ᱯᱮ᱾ ᱤᱧ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱚ ᱤᱧᱟᱹᱜ ᱪᱮᱱᱮᱞ ᱨᱮᱱᱟᱜ ᱯᱨᱚᱢᱳᱥᱚᱱ ᱦᱩᱭᱩᱜ ᱠᱟᱱᱟ ᱥᱮ ᱡᱚᱛᱚ ᱴᱩᱠᱩ ᱜᱨᱳ ᱮᱢ ᱟᱠᱟᱫ ᱛᱮ? ᱵᱟᱝ ᱫᱟ, ᱥᱟᱵᱥᱠᱨᱟᱭᱤᱵ ᱤᱭᱟᱹ ᱨᱮ ᱵᱟᱨ ᱫᱷᱟᱣ ᱞᱤᱱᱟᱜ ᱯᱮ, ᱛᱟᱦᱞᱮ ᱜᱮ ᱦᱩᱭᱩᱜᱼᱟ᱾ ᱵᱟᱨ ᱫᱷᱟᱣ ᱫᱚ ᱵᱟᱝ, ᱢᱤᱫ ᱫᱷᱟᱣ ᱞᱤᱱ ᱠᱟᱛᱮ᱾ ᱵᱟᱝ, ᱵᱟᱨ ᱫᱷᱟᱣ ᱞᱤᱱ, ᱵᱟᱨ ᱫᱷᱟᱣ ᱞᱤᱱ᱾ ᱥᱟᱵᱥᱠᱨᱟᱭᱤᱵ ᱠᱟᱛᱮ ᱩᱱᱠᱩ ᱫᱚ ᱢᱤᱫ ᱫᱷᱟᱣ ᱞᱤᱱ᱾ ᱫᱤᱫᱤ, ᱟᱸᱡᱚᱢ ᱢᱮ, ᱟᱢᱟᱜ ᱪᱮᱱᱮᱞ ᱤᱧ ᱥᱟᱵᱥᱠᱨᱟᱭᱤᱵ ᱠᱟᱛᱮᱧ ᱫᱚᱦᱚ ᱠᱟᱛᱟᱢᱟ, ᱵᱩᱡᱽ, ᱫᱚᱦᱚ ᱠᱟᱛᱟᱢᱟ, ᱤᱧ ᱡᱚᱛᱚᱧ ᱪᱟᱵᱟ ᱠᱟᱛᱟᱢᱟ᱾ ᱦᱮᱸ ᱛᱚ, ᱵᱟᱝᱠᱷᱟᱱ ᱫᱚ᱾ ᱡᱚᱛᱚ ᱦᱚᱲ ᱢᱤᱫ ᱫᱷᱟᱣ ᱠᱟᱛᱮ, ᱡᱟᱦᱟᱸᱭ ᱯᱮ ᱥᱟᱵᱥᱠᱨᱟᱭᱤᱵ ᱩᱱᱠᱩ ᱫᱚ ᱵᱟᱝ, ᱩᱱᱠᱩ ᱫᱚ ᱜᱷᱚᱱᱴᱟ ᱵᱟᱴᱚᱱ ᱴᱤᱯᱟᱹᱣ ᱯᱮ᱾ ᱜᱷᱚᱱᱴᱟ ᱴᱤᱯᱟᱹᱣ ᱯᱮ, ᱜᱷᱚᱱᱴᱟ᱾ ᱪᱚᱱᱫᱚᱱ, ᱪᱚᱱᱫᱚᱱ, ᱡᱟᱦᱟᱸᱭ ᱯᱮ ᱥᱟᱵᱥᱠᱨᱟᱭᱤᱵ ᱠᱟᱫᱟ, ᱢᱤᱫ ᱫᱷᱟᱣ ᱴᱤᱯᱟᱹᱣ ᱯᱮ, ᱜᱷᱚᱱᱴᱟ ᱴᱤᱯᱟᱹᱣ, ᱜᱷᱚᱱᱴᱟ ᱦᱚᱸ ᱴᱤᱯᱟᱹᱣ ᱯᱮ, ᱟᱨ ᱥᱟᱵᱥᱠᱨᱟᱭᱤᱵ ᱚᱱᱟ ᱞᱟᱞ ᱞᱟᱞ ᱡᱟᱦᱟᱸ ᱚᱞ ᱛᱟᱦᱮᱱᱟ, ᱚᱱᱟ ᱦᱚᱸ ᱴᱤᱯᱟᱹᱣ ᱯᱮ᱾ ᱴᱷᱤᱠ ᱜᱮᱭᱟ᱾ ᱱᱚᱜᱼᱚᱭ ᱡᱚᱛᱚ ᱠᱚ ᱞᱟᱹᱭᱟᱫ ᱯᱮᱭᱟ ᱪᱮᱫ ᱠᱚ ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ᱾ ᱴᱷᱤᱠ ᱜᱮᱭᱟ᱾ ᱮᱱᱟᱝ ᱠᱷᱚᱱ ᱞᱮ ᱵᱩᱡᱷᱟᱹᱣ ᱠᱟᱫᱟ ᱥᱮ᱾ ᱛᱚ ᱱᱚᱜᱼᱚᱭ ᱦᱮᱡ ᱥᱮᱴᱮᱨ ᱟᱠᱟᱱᱟᱞᱮ, ᱟᱨ ᱫᱟᱫᱟ ᱛᱟᱹᱠᱤᱱ ᱟᱹᱜᱩ ᱦᱚᱴᱚ ᱠᱟᱜ ᱞᱤᱧᱟ ᱠᱤᱱ, ᱟᱹᱜᱩ ᱦᱚᱴᱚ ᱠᱟᱜ ᱞᱤᱧ ᱠᱤᱭᱟ, ᱟᱹᱜᱩ ᱦᱚᱴᱚ ᱠᱟᱜ ᱞᱮᱭᱟ ᱠᱤᱱ᱾ ᱛᱚ ᱥᱮᱠᱨᱤᱯᱷᱟᱭᱤᱥ ᱢᱮ, ᱟᱢ ᱵᱩᱱᱩ ᱠᱟᱹᱱᱟᱹᱧ ᱥᱮ? ᱡᱟᱦᱟᱸᱭ ᱜᱮ ᱢᱳᱵᱟᱭᱤᱞ ᱛᱮ ᱟᱞᱚᱢ ᱡᱩᱛ ᱛᱤᱧᱟ᱾ ᱜᱟᱹᱰᱤ ᱩᱰᱩᱠ ᱛᱟᱢ᱾ ᱦᱮᱸ, ᱱᱚᱜᱼᱚᱭ ᱜᱚᱝᱠᱮᱭᱟᱜ ᱜᱟᱹᱰᱤ ᱪᱟᱞᱟᱜ ᱟᱹᱜᱩᱭᱮᱫᱟ᱾ ᱡᱟᱹᱯᱤᱫ ᱠᱟᱫᱟᱭ᱾ ᱪᱮᱫ, ᱟᱨ ᱢᱤᱫ ᱫᱷᱟᱣ ᱛᱟᱦᱞᱮ ᱪᱟᱞᱟᱜ ᱠᱟᱱᱟᱞᱤᱧ᱾ ᱮ ᱫᱤ᱾ ᱚ, ᱟᱨ ᱱᱚᱜᱼᱚᱭ ᱛᱚᱨᱟ ᱫᱟᱫᱟ ᱚᱱᱟ ᱜᱟᱹᱰᱤ ᱯᱩᱨᱟᱹ ᱚᱴᱟᱝ ᱠᱟᱛᱮ ᱟᱹᱜᱩ ᱠᱮᱫ ᱞᱤᱧᱟ᱾ ᱪᱮᱫ ᱜᱟᱹᱰᱤ ᱠᱟᱱᱟ ᱱᱚᱣᱟ ᱡᱮᱱᱚ? ᱚᱴᱟᱝ ᱫᱚ ᱵᱟᱝ᱾ ᱚᱴᱟᱝ ᱠᱟᱛᱮ ᱜᱮᱛᱚ ᱟᱹᱜᱩ ᱠᱮᱫ ᱞᱤᱧᱟ᱾ ᱚᱴᱟᱝ ᱫᱚ ᱵᱟᱝ᱾ ᱡᱟᱠ ᱜᱮ, ᱚᱱᱠᱟ ᱱᱩᱠᱤᱱ ᱫᱚ ᱪᱮᱫ ᱥᱤᱥᱴᱟᱨ, ᱥᱤᱥᱴᱟᱨ? ᱢᱟ, ᱥᱠᱤᱯ ᱠᱟᱜ ᱢᱮ᱾ ᱤᱧ ᱠᱟᱹᱴᱤᱡ ᱨᱮᱠᱚ ᱫᱮᱡ ᱦᱚᱪᱚ ᱠᱟᱹᱧ ᱠᱟᱱ ᱛᱟᱦᱮᱸᱫ ᱠᱚ, ᱞᱮᱵᱮᱫ ᱦᱚᱪᱚᱧ ᱠᱟᱱ ᱛᱟᱦᱮᱸᱫ ᱦᱚᱯᱚᱱᱴᱟᱜ᱾ ᱫᱮᱭᱟ ᱨᱮ? ᱦᱮᱸ᱾ ᱫᱮᱡ ᱠᱟᱛᱮ ᱢᱟ ᱫᱚᱱ ᱵᱟᱲᱟᱭ ᱢᱮ᱾ ᱦᱮᱸ, ᱦᱮᱸ᱾ ᱠᱮᱢᱮᱨᱟᱢ ᱩᱫᱩᱜᱤᱧ ᱠᱟᱱᱟ, ᱵᱷᱟᱹᱜᱤ ᱧᱮᱞᱚᱜ ᱠᱟᱱ ᱪᱚ ᱵᱟᱝ ᱪᱚ᱾ ᱵᱷᱟᱜᱮ ᱜᱮ, ᱛᱤᱱᱟᱹᱜ ᱠᱨᱟᱥ ᱛᱟᱢ᱾ ᱟᱨ ᱱᱚᱜᱼᱚᱭ ᱱᱚᱣᱟ ᱫᱚᱧ ᱟᱹᱜᱩ ᱛᱚᱨᱟ ᱠᱮᱫᱟ, ᱢᱮᱱᱟᱜᱼᱟ ᱢᱤᱫ ᱴᱤᱯᱤᱱ᱾ ᱮᱱᱟᱝ ᱫᱚ ᱞᱟᱸᱫᱟ ᱞᱟᱸᱫᱟᱧ ᱢᱮᱛᱟᱜ ᱢᱮᱭᱟ, ᱤᱧ ᱫᱩᱧ ᱢᱚᱱᱮᱭᱮᱫᱟ ᱡᱟᱹᱱᱤᱡ ᱚᱸᱰᱮᱱᱟᱜ ᱮᱢ ᱥᱟᱵ ᱟᱠᱟᱫᱟ᱾ ᱵᱟ, ᱱᱚᱣᱟ ᱴᱤᱯᱷᱤᱱ? ᱪᱮᱫ? ᱴᱤᱯᱷᱤᱱ᱾ ᱚᱠᱟᱴᱟᱜ? ᱪᱮᱫ ᱨᱮᱱᱟᱜ, ᱪᱮᱫ? ᱴᱤᱯᱷᱤᱱ, ᱴᱤᱯᱷᱤᱱ᱾ ᱦᱮᱸ᱾ ᱤᱧ ᱢᱚᱱᱮ ᱠᱮᱫᱟ ᱚᱱᱟ ᱫᱚ ᱮᱢᱱᱤ ᱜᱮ ᱡᱟᱹᱱᱤᱡ ᱚᱸᱰᱮᱱᱟᱜ ᱮᱢ ᱥᱟᱵ ᱠᱟᱫᱟ, ᱩᱱᱠᱩᱣᱟᱜ᱾ ᱵᱟ, ᱵᱟ, ᱱᱚᱣᱟ ᱫᱚ ᱩᱱᱠᱩᱣᱟᱜ ᱠᱟᱱ ᱜᱮᱭᱟ᱾ ᱩᱱᱠᱩᱣᱟᱜ ᱠᱟᱱ ᱜᱮᱭᱟ᱾ ᱟᱫᱚ ᱤᱧ ᱞᱟᱸᱫᱟ ᱞᱟᱸᱫᱟ ᱵᱤᱯᱞᱚᱵ ᱫᱚᱧ ᱢᱮᱛᱟ ᱫᱮᱭᱟ, ᱟᱫᱚ ᱩᱱᱤ ᱫᱚ ᱟᱹᱜᱩ ᱟᱹᱫᱤᱧᱟ᱾ ᱟᱫᱚ ᱡᱚᱠᱷᱚᱱ ᱧᱟᱢ ᱠᱮᱫᱟ ᱛᱚ ᱪᱮᱫᱟᱜ ᱤᱧ ᱤᱭᱟᱹᱭᱟ ᱵᱟᱝ? ᱦᱮᱸ, ᱠᱟᱛᱷᱟ ᱠᱟᱱ ᱜᱮᱭᱟ ᱵᱟᱝ? ᱦᱮᱸ, ᱚᱱᱟ ᱛᱚ ᱢᱟ ᱫᱟ ᱞᱟᱹᱭ ᱢᱮ, ᱪᱮᱫ ᱞᱮᱠᱟᱢ ᱟᱹᱭᱠᱟᱹᱣ ᱠᱮᱫᱟ ᱛᱮᱦᱮᱧᱟᱜ ᱵᱟᱦᱟ? ᱛᱮᱦᱮᱧᱟᱜ ᱵᱟᱦᱟ? ᱛᱮᱦᱮᱧᱟᱜ ᱵᱟᱦᱟ ᱢᱚᱡᱽ ᱛᱟᱦᱮᱸ ᱠᱟᱱᱟ᱾ ᱜᱚᱥᱚᱭᱮᱱᱟ ᱠᱤᱱᱛᱩ᱾ ᱛᱚ ᱡᱟᱠ, ᱴᱷᱤᱠ ᱜᱮᱭᱟ᱾ ᱫᱟᱫᱟ, ᱟᱢ ᱪᱮᱫ ᱞᱮᱠᱟᱢ ᱵᱩᱡᱽ ᱠᱮᱫᱟ? ᱦᱳᱭ, ᱢᱚᱴᱟᱢᱩᱴᱤ ᱦᱩᱭᱱᱟ, ᱛᱟᱵ ᱮᱱᱟ᱾ ᱢᱚᱴᱟᱢᱩᱴᱤ? ᱩᱱᱟᱹᱜ ᱛᱩᱢᱫᱟᱜ ᱮᱢ ᱜᱚᱜ ᱠᱮᱫᱟ, ᱢᱟᱹᱫᱟᱹᱲᱤᱭᱟᱹ, ᱤᱠᱲᱩᱢ ᱪᱷᱟᱲᱟ ᱵᱟᱢ ᱛᱚᱲᱟᱣ ᱫᱟ, ᱩᱱᱟᱹᱜ ᱮᱢ ᱥᱮᱨᱮᱧ ᱠᱮᱫᱟ᱾ ᱥᱮᱬᱟᱭᱮᱫ ᱛᱟᱦᱮᱸ᱾ ᱴᱷᱤᱠ ᱜᱮᱭᱟ, ᱵᱷᱟᱜᱮ ᱜᱮ᱾ ᱵᱟᱝ, ᱤᱧ ᱵᱟᱹᱧ ᱵᱩᱡᱽ ᱫᱟᱲᱮᱭᱟᱜᱼᱟ, ᱱᱩᱭ ᱥᱟᱢᱟᱝ ᱨᱮ ᱱᱚᱝᱠᱟ ᱜᱮ ᱡᱚᱠᱷᱚᱱ ᱜᱮ ᱱᱚᱝᱠᱟ ᱢᱟᱱᱮ ᱵᱷᱤᱰᱤᱭᱳ ᱛᱩᱞᱟᱹᱣ ᱦᱤᱡᱩᱜᱼᱟ, ᱩᱱᱟᱹᱜ ᱢᱟᱥᱩᱢᱚᱜ ᱛᱟᱭᱟ ᱢᱮᱫ ᱪᱤᱠᱟᱹᱛᱮ? ᱢᱟᱱᱮ আমি কিছু জানি না। ᱢᱮᱫ ᱟᱹᱰᱤ ᱡᱳᱨ ᱞᱟᱜᱟᱜ ᱠᱟᱱᱟ ᱚᱱᱟᱛᱮ᱾ ᱵᱷᱤᱰᱤᱭᱳ ᱨᱮ ᱵᱟᱝ ᱦᱤᱡᱩᱜ ᱥᱟᱱᱟᱭᱮ᱾ ᱛᱤ ᱩᱫᱩᱜ ᱟᱹᱧ ᱠᱟᱱᱟ, ᱪᱮᱫ ᱡᱷᱟᱹᱞ ᱡᱷᱟᱹᱞ ᱛᱤ ᱛᱟᱭ ᱛᱚ, ᱚᱱᱟ ᱩᱫᱩᱜ ᱫᱟᱭ᱾ ᱴᱷᱤᱠ ᱜᱮᱭᱟ, ᱢᱟ ᱛᱟᱦᱞᱮ ᱫᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱟᱨᱚ ᱡᱟᱦᱟᱸ ᱞᱮᱠᱟ ᱵᱟᱦᱟ ᱦᱩᱭᱮᱱ ᱛᱟᱵᱚᱱᱟ, ᱟᱥᱟ ᱨᱮ, ᱟᱥᱟ? ᱵᱚᱪᱷᱚᱨ ᱵᱚᱪᱷᱚᱨ ᱚᱱᱠᱟ ᱜᱮ ᱦᱩᱭᱩᱜ ᱛᱟᱵᱚᱱᱟ᱾ ᱟᱥᱟ ᱢᱮᱱᱟᱜ ᱫᱚ? ᱟᱨᱦᱚᱸ ᱟᱥᱟ ᱦᱤᱡᱩᱜ ᱠᱟᱱᱟ, ᱟᱥᱟ ᱨᱮᱦᱚᱸ ᱨᱟᱹᱥᱠᱟᱹ ᱦᱩᱭᱩᱜᱼᱟ᱾ ᱱᱚᱣᱟ ᱯᱟᱹᱴᱷᱩᱣᱟᱹ ᱠᱚ ᱟᱛᱟᱝ ᱫᱟᱨᱟᱢ ᱦᱩᱭᱩᱜᱼᱟ᱾ ᱚᱱᱟ ᱯᱟᱨᱚᱢ ᱵᱚᱪᱷᱚᱨ ᱛᱮ ᱱᱤᱭᱟᱹ ᱵᱟᱨ ᱫᱚ ᱠᱟᱹᱴᱤᱡ ᱞᱮᱴᱚᱜ ᱠᱟᱱᱟ᱾ ᱦᱮᱸ᱾ ᱠᱤᱱᱛᱩ ᱦᱩᱭ ᱫᱚ ᱦᱩᱭᱩᱜ ᱜᱮᱭᱟ ᱱᱟᱦᱟᱜ᱾ ᱦᱩᱭ ᱫᱚ ᱦᱩᱭᱩᱜ ᱜᱮᱭᱟ, ᱟᱨ ᱦᱳᱭᱛᱳ ᱟᱜᱮᱨ ᱵᱟᱨ ᱞᱮᱠᱟ ᱫᱚ ᱩᱱᱟᱹᱜ ᱵᱚᱲᱚ ᱥᱚᱲᱚ ᱫᱚ ᱵᱟᱝ ᱦᱩᱭᱩᱜᱼᱟ, ᱠᱟᱨᱚᱱ ᱡᱚᱛᱚ ᱦᱚᱲ ᱜᱮ ᱛᱷᱚᱲᱟ ᱵᱮᱥᱛᱚ᱾ ᱦᱮᱸ᱾ ᱢᱚᱡᱽ ᱜᱮ ᱦᱩᱭᱩᱜᱼᱟ, ᱨᱟᱹᱥᱠᱟᱹ ᱡᱮᱢᱚᱱ ᱮᱴᱟᱜ ᱵᱟᱨ ᱦᱩᱭᱩᱜᱼᱟ, ᱱᱤᱭᱟᱹ ᱵᱟᱨ ᱦᱚᱸ ᱨᱟᱹᱥᱠᱟᱹ ᱫᱚ ᱦᱩᱭᱩᱜ ᱜᱮᱭᱟ᱾ ᱴᱷᱤᱠ᱾ ᱛᱚ ᱚᱱᱟᱜᱮ ᱵᱟᱦᱟ ᱨᱮ ᱟᱨᱚ ᱪᱮᱫ ᱠᱚ ᱞᱟᱹᱭᱟ, ᱯᱚᱨᱮᱨ ᱵᱚᱪᱷᱚᱨ ᱟᱨᱚ ᱵᱟᱦᱟ ᱦᱩᱭᱩᱜᱼᱟ, ᱚᱱᱠᱟᱜᱮ ᱟᱨᱚ ᱢᱟᱜ ᱢᱚᱬᱮ ᱦᱚᱸ ᱦᱩᱭ ᱦᱚᱸ ᱦᱩᱭᱩᱜ ᱜᱮᱭᱟ ᱱᱟᱦᱟᱜ, 5 ᱵᱚᱪᱷᱚᱨ ᱚᱱᱛᱚᱨ ᱚᱱᱛᱚᱨ᱾ ᱴᱷᱤᱠ ᱜᱮᱭᱟ᱾ ᱚᱱᱠᱟ ᱜᱮᱵᱚᱱ ᱨᱟᱹᱥᱠᱟᱹᱭᱟ᱾ ᱢᱟ ᱫᱟ, ᱴᱟᱴᱟ, ᱵᱟᱭ ᱵᱟᱭ᱾ ᱴᱟᱴᱟ, ᱜᱩᱰ ᱱᱟᱭᱤᱴ, ᱥᱟᱹᱜᱩᱱ ᱧᱤᱫᱟᱹ᱾ ᱴᱷᱤᱠ ᱜᱮᱭᱟ᱾ ᱵᱟ, ᱥᱟᱹᱜᱩᱱ ᱧᱤᱫᱟᱹ, ᱜᱩᱰ ᱱᱟᱭᱤᱴ᱾ ᱛᱚ ᱡᱟᱜᱮ, ᱨᱩᱢ ᱞᱮ ᱦᱮᱡ ᱥᱮᱴᱮᱨ ᱟᱠᱟᱱᱟ᱾ ᱟᱨ ᱱᱤᱛᱚᱜ ᱫᱚ ᱡᱚᱛᱚ ᱡᱟᱹᱯᱤᱫ ᱦᱩᱭᱩᱜᱼᱟ, ᱡᱚᱛᱚ ᱯᱩᱨᱟᱹ ᱯᱷᱨᱮᱥ ᱵᱟᱲᱟ ᱟᱠᱟᱱᱟᱞᱮ, ᱢᱮᱫᱦᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱜᱚᱥᱚ ᱪᱟᱵᱟ ᱟᱠᱟᱱᱟ᱾ ᱟᱨ ᱪᱮᱫ ᱤᱧ ᱞᱟᱹᱭᱟ, ᱦᱟᱱᱛᱮ ᱫᱚ ᱯᱩᱨᱟᱹ ᱡᱳᱨ ᱠᱚᱫᱚᱢᱮ ᱪᱟᱞᱟᱜ ᱠᱟᱱᱟ, ᱦᱟᱹᱱᱤ ᱩᱱᱤ ᱫᱚ ᱡᱟᱹᱯᱤᱫ ᱮ ᱫᱷᱩᱨᱟᱹᱣ ᱮᱱᱟ ᱯᱨᱚᱪᱩᱨ᱾ ᱟᱨ ᱱᱚᱰᱮ ᱫᱚ ᱱᱩᱠᱤᱱ ᱫᱚ ᱡᱟᱹᱯᱤᱫ ᱨᱮᱱᱟᱜ ᱯᱨᱚᱥᱛᱩᱛᱤ ᱠᱤᱱ ᱦᱟᱛᱟᱣ ᱠᱟᱫᱟ ᱠᱤᱱ, ᱠᱤᱱᱛᱩ ᱮᱠᱷᱚᱱ ᱚᱵᱫᱤ ᱟᱹᱣᱨᱤ ᱠᱤᱱ ᱡᱟᱹᱯᱤᱫ ᱫᱟᱲᱮᱭᱟᱜᱼᱟ ᱠᱤᱱ᱾ ᱢᱟᱱᱮ ᱱᱤᱛᱚᱜ ᱫᱚ ᱡᱟᱦᱟᱸ ᱠᱚ ᱪᱷᱚᱵᱤ ᱠᱟᱱᱟ, ᱚᱱᱟ ᱠᱚ ᱱᱤᱛᱚᱜ ᱫᱚ ᱥᱴᱳᱨᱤ ᱮᱢ ᱦᱩᱭᱩᱜᱼᱟ, ᱥᱴᱮᱴᱟᱥ ᱮᱢ ᱦᱩᱭᱩᱜᱼᱟ, ᱟᱯᱞᱳᱰ ᱦᱩᱭᱩᱜᱼᱟ᱾ ᱛᱚ ᱵᱚᱦᱩ ᱵᱮᱯᱟᱨ ᱢᱮᱱᱟᱜᱼᱟ, ᱡᱚᱛᱚ ᱠᱤᱪᱷᱩ ᱴᱷᱤᱠ ᱴᱷᱟᱠ ᱵᱷᱤᱰᱤᱭᱳ ᱦᱩᱭ ᱠᱟᱱᱟ ᱥᱮ ᱵᱟᱝ, ᱚᱱᱟ ᱠᱚ ᱧᱮᱞ ᱦᱩᱭᱩᱜᱼᱟ᱾ ᱛᱚ ᱛᱚ ᱚᱱᱟᱜᱮ ᱱᱤᱛᱚᱜ ᱫᱚ ᱚᱱᱟ ᱧᱮᱞ ᱪᱟᱞᱟᱜ ᱠᱟᱱᱟ᱾ ᱛᱚ ᱡᱟᱠ ᱜᱮ, ᱴᱷᱤᱠ ᱜᱮᱭᱟ, ᱛᱟᱦᱚᱞᱮ ᱪᱚᱞᱚ ᱛᱮᱦᱮᱧᱟᱜ ᱢᱤᱱᱤ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱵᱟᱲᱟᱭᱟᱹᱧ ᱩᱱᱟᱹᱜ ᱵᱷᱟᱜᱮ ᱴᱷᱤᱠ ᱵᱷᱟᱵᱮ ᱵᱟᱹᱧ ᱵᱷᱤᱰᱤᱭᱳ ᱫᱟᱲᱮ ᱠᱟᱹᱫᱟᱹᱧ᱾ ᱟᱥᱚᱞᱮ ᱮᱱᱮᱡ ᱥᱮᱨᱮᱧ ᱠᱚ ᱥᱮ ᱮᱢᱚᱱ ᱢᱤᱫᱴᱟᱝ ᱡᱤᱱᱤᱥ ᱠᱟᱱᱟ, ᱚᱱᱟ ᱠᱚᱨᱮᱧ ᱪᱟᱞᱟᱣ ᱞᱮᱱᱠᱷᱟᱱ ᱤᱧ ᱫᱚ ᱢᱟᱱᱮ ᱡᱚᱛᱚ ᱠᱤᱪᱷᱩ ᱦᱤᱲᱤᱧ ᱠᱟᱛᱮ ᱠᱷᱟᱹᱞᱤ ᱮᱱᱮᱡ ᱵᱟᱲᱟ ᱥᱟᱱᱟᱧᱟ, ᱥᱮᱨᱮᱧ ᱵᱟᱲᱟ ᱥᱟᱱᱟᱧᱟ᱾ ᱚᱱᱟ ᱦᱚᱛᱮᱡ ᱛᱮ ᱩᱱᱟᱹᱜ ᱵᱷᱟᱜᱮ ᱴᱷᱤᱠ ᱵᱟᱹᱧ ᱛᱩᱞᱟᱹᱣ ᱫᱟᱲᱮ ᱠᱟᱫᱟ᱾ ᱛᱚ ᱡᱟᱠ, ᱟᱹᱰᱤ ᱦᱚᱲ ᱥᱟᱞᱟᱜ ᱜᱮ ᱧᱟᱯᱟᱢ ᱦᱩᱭ ᱞᱮᱱᱟ᱾ ᱟᱨ ᱧᱟᱯᱟᱢ ᱦᱩᱭ ᱠᱟᱛᱮ ᱦᱚᱸ ᱚᱱᱠᱟ ᱠᱟᱛᱷᱟ ᱫᱚ ᱵᱟᱝ ᱦᱩᱭ ᱠᱟᱱ ᱛᱟᱦᱮᱸᱫ᱾ ᱛᱚ ᱴᱷᱤᱠ ᱜᱮᱭᱟ, ᱛᱟᱦᱚᱞᱮ ᱪᱚᱞᱚ, ᱡᱟᱹᱥᱛᱤ ᱠᱟᱛᱷᱟ ᱵᱟᱹᱧ ᱵᱟᱹᱲᱛᱤᱭᱮᱫᱟ, ᱟᱹᱰᱤ ᱜᱟᱱ ᱜᱮ ᱧᱤᱫᱟᱹ ᱠᱟᱱᱟ, ᱛᱚ ᱡᱟᱹᱯᱤᱫ ᱦᱚᱸ ᱥᱟᱱᱟ ᱠᱟᱱᱟ ᱟᱹᱰᱤ ᱡᱳᱨ, ᱠᱟᱨᱚᱱ ᱯᱨᱚᱪᱩᱨ ᱞᱮ ᱮᱱᱮᱡ ᱠᱟᱫᱟ, ᱯᱨᱚᱪᱩᱨ ᱞᱮ ᱮᱱᱡᱚᱭ ᱠᱟᱫᱟ᱾ ᱟᱨ ᱪᱮᱫ ᱤᱧ ᱞᱟᱹᱭᱟ, ᱟᱫᱚ ᱡᱮᱨᱤ, ᱴᱷᱤᱠ ᱴᱷᱟᱠ ᱜᱮ ᱮᱱᱡᱚᱭ ᱦᱩᱭ ᱠᱟᱱᱟ? ᱮᱠᱫᱚᱢ᱾ ᱟᱨ ᱢᱚᱨᱟ ᱞᱮᱠᱟᱢ ᱟᱹᱭᱠᱟᱹᱣ ᱫᱟ ᱥᱮ ᱪᱮᱫ ᱱᱤᱛᱚᱜ ᱫᱚ? ᱫᱚᱢᱮ ᱡᱟᱸᱜᱟ ᱦᱟᱹᱥᱩ ᱠᱟᱱᱟ᱾ ᱯᱚল্লবী, একদম ঠিকঠাক সব কিছু আছে তো? হ্যাঁ, ঠিকঠাক আছে। ও কি সত্যি ঘুমিয়ে গেছে? ᱚᱞᱚᱠ ᱨᱮᱠᱷᱟ? ᱪᱮᱫ? ᱮᱠᱫᱚᱢ ᱵᱷᱟᱜᱮ ᱜᱮ ᱡᱚᱛᱚ ᱦᱩᱭ ᱠᱟᱱᱟ, ᱢᱟᱱᱮ ᱨᱟᱹᱥᱠᱟᱹᱢ ᱧᱟᱢ ᱠᱟᱫᱟ ᱥᱮ ᱵᱟᱝ? ᱦᱮᱸ, ᱨᱟᱹᱥᱠᱟᱹ ᱜᱮ᱾ ᱟᱨ ᱛᱷᱚᱲᱤ ᱮᱱᱮᱡ ᱦᱩᱭ ᱞᱮᱱᱠᱷᱟᱱ ᱟᱨᱚ ᱢᱚᱡᱽ ᱦᱩᱭᱩᱜᱼᱟ᱾ ᱚᱞᱚᱠ ᱨᱮᱠᱷᱟᱭ ᱞᱟᱹᱭᱫᱟ ᱟᱨ ᱛᱷᱚᱲᱤ ᱮᱱᱮᱡ ᱦᱩᱭ ᱞᱮᱱᱠᱷᱟᱱ ᱵᱷᱟᱞᱮ᱾ ᱢᱟᱱᱮ ᱤᱧ ᱟᱨ ᱡᱮᱨᱤ ᱨᱮ ᱱᱚᱣᱟ ᱮᱱᱮᱡ ᱮᱱᱮᱡ ᱛᱮᱜᱮ ᱡᱟᱸᱜᱟ ᱦᱟᱹᱥᱩᱭᱮᱫ ᱞᱤᱧᱟ, ᱟᱨ ᱩᱱᱤ, ᱟᱨ ᱚᱞᱚᱠ ᱨᱮᱠᱷᱟ ᱞᱟᱦᱟᱨᱮ ᱮᱱᱮᱡ ᱠᱟᱱ ᱛᱟᱦᱮᱸᱜ᱾ তুই ছিলিস না, না? ᱚᱞᱚᱠ ᱨᱮᱠᱷᱟ ᱟᱜᱮ ᱱᱟᱪ ᱠᱚᱨছিল᱾ ᱮᱠᱫᱚᱢ ᱠᱩᱞᱦᱤ ᱠᱩᱞᱦᱤ ᱛᱮ ᱰᱟᱦᱟᱨ ᱮᱱᱮᱡ᱾ ᱪᱤᱠᱟᱹᱭᱮᱱᱟ? ᱪᱮᱫ? ᱪᱮᱫ ᱜᱮ ᱵᱟᱝ᱾ ᱛᱚ ᱡᱟᱠ ᱜᱮ, ᱪᱚᱞᱚ, ᱯᱨᱚᱪᱩᱨ ᱞᱮ ᱨᱟᱹᱥᱠᱟᱹ ᱠᱟᱫᱟ᱾ ᱟᱫᱚ ᱪᱮᱫ ᱟᱫᱚᱧ ᱞᱟᱹᱭᱟ, ᱴᱷᱤᱠ ᱜᱮᱭᱟ, ᱡᱚᱛᱚ ᱦᱚᱲ ᱥᱟᱹᱜᱩᱱ ᱵᱟᱦᱟ ᱵᱚᱸᱜᱟ, ᱥᱟᱹᱜᱩᱱ ᱡᱚᱦᱟᱨ ᱟᱨ ᱥᱟᱹᱜᱩᱱ ᱧᱤᱫᱟᱹ᱾ ᱦᱮᱞᱳ ᱜᱟᱭᱥ, ᱟᱸᱡᱚᱢ ᱛᱟᱵᱚᱱ᱾